ᱦᱮᱞᱳ, ᱟᱨ ᱱᱩᱭ ᱱᱚᱛᱮ ᱢᱟᱱ ᱫᱤᱥᱚᱢ ᱠᱚᱲᱟ, ᱟᱨᱚ ᱛᱟᱭᱚᱢ ᱨᱮ ᱵᱟᱨ ᱦᱚᱲ ᱢᱮᱱᱟᱜ ᱠᱤᱱᱟ᱾ ᱟᱨ ᱛᱮᱦᱮᱧ ᱫᱚᱞᱮ ᱦᱮᱡ ᱞᱮᱱᱟ ᱚᱠᱟᱭᱟ? ᱠᱩᱪᱤᱭᱟᱹ ᱯᱟᱛᱟ ᱜᱟᱭᱟᱱ ᱧᱮᱞ᱾ ᱟᱨ ᱱᱚᱜᱼᱚᱭ ᱱᱚᱰᱮ ᱡᱚᱡᱚ ᱵᱩᱴᱟᱹ ᱴᱷᱮᱱ ᱞᱮ ᱛᱤᱸᱜᱩ ᱠᱟᱱᱟ, ᱱᱚᱜᱼᱚᱭ ᱯᱟᱛᱟ ᱰᱟᱹᱦᱤ ᱥᱮᱫ ᱠᱷᱚᱱ ᱩᱰᱩᱠ ᱠᱟᱛᱮ᱾ ᱟᱥᱚᱞᱮ ᱫᱚᱢᱮ ᱥᱤᱛᱩᱝ ᱠᱟᱱᱟ ᱚᱸᱰᱮ ᱯᱟᱛᱟ ᱰᱟᱹᱦᱤ ᱨᱮ᱾ ᱦᱮᱸ, ᱫᱤᱱ ᱠᱟᱞᱚᱢ ᱫᱚ ᱢᱟᱫᱩᱨᱮ ᱟᱹᱜᱩ ᱞᱮᱫ ᱛᱟᱞᱮᱭᱟ ᱟᱨᱚ ᱥᱤᱫᱩ᱾ ᱱᱮᱥ ᱫᱚ ᱢᱟᱫᱩᱨᱤᱧ ᱟᱹᱜᱩ ᱞᱮᱫ ᱛᱟᱞᱮᱭᱟ ᱤᱧ᱾ ᱟᱫᱚ ᱦᱟᱸᱜ ᱠᱷᱟᱱ ᱡᱟᱦᱟᱸᱭ ᱜᱮ ᱦᱚᱭᱛᱳ ᱯᱮ ᱧᱮᱞ ᱫᱟ ᱡᱮ ᱤᱧᱟᱹᱜ ᱛᱟᱭᱚᱢ ᱨᱮ ᱡᱟᱦᱟᱸᱭ ᱠᱚᱠᱚ ᱫᱩᱲᱩᱵ ᱞᱮᱱᱟ, ᱴᱷᱤᱠ ᱟᱪᱷᱮ, ᱥᱟᱫᱟ ᱟᱨᱟᱜ ᱚᱱᱟ ᱢᱤᱫᱴᱟᱝ ᱢᱟᱫᱩᱨ ᱛᱟᱦᱮᱸ ᱞᱮᱱᱟ, ᱚᱱᱟ ᱢᱟᱫᱩᱨ ᱫᱚ ᱤᱧᱟᱹᱜ ᱜᱮ᱾ ᱟᱫᱚ ᱚᱠᱚᱭ ᱜᱚᱜᱚ ᱦᱚᱲ ᱥᱮ ᱦᱟᱛᱚᱢ ᱛᱟᱠᱚ, ᱫᱤᱫᱤ ᱛᱟᱠᱚ ᱠᱚ ᱤᱭᱟᱹ ᱠᱟᱛᱮ ᱠᱚ ᱤᱫᱤ ᱠᱮᱫᱟ, ᱤᱭᱟᱹ ᱠᱟᱛᱮ ᱠᱚ ᱤᱫᱤ ᱠᱮᱫᱟ ᱟᱨᱠᱤ, ᱜᱩᱴᱤᱭᱟᱹᱣ ᱠᱟᱛᱮ ᱠᱚ ᱤᱫᱤ ᱠᱮᱫᱟ᱾ ᱵᱟᱹᱧ ᱵᱩᱡᱽ ᱫᱟᱲᱮᱭᱟᱫᱟ᱾ ᱤᱧ ᱢᱮᱱᱫᱟᱹᱧ ᱦᱚᱭᱛᱳ ᱫᱩᱲᱩᱵ ᱠᱟᱱᱟ ᱠᱚ, ᱵᱟᱠᱚ ᱜᱩᱴᱤᱭᱟᱹᱣ ᱤᱫᱤᱭᱟ᱾ ᱟᱫᱚ ᱜᱟᱭᱟᱱ ᱪᱟᱵᱟᱭᱮᱱᱟ, ᱢᱩᱪᱟᱹᱫ ᱠᱷᱚᱱᱟᱜ ᱞᱟᱦᱟ ᱨᱮᱱᱟᱜ, ᱟᱨ ᱜᱩᱴᱤᱭᱟᱹᱣ ᱠᱟᱛᱮ ᱛᱤᱨᱮ ᱪᱚᱠᱚ ᱦᱟᱣᱟᱭᱮᱱᱟ᱾ ᱟᱫᱚ ᱵᱟᱹᱧ ᱧᱮᱧᱟᱢ ᱵᱟᱲᱟ ᱞᱮᱫ ᱠᱚᱣᱟ, ᱦᱮᱸ ᱥᱮ᱾ ᱟᱨ ᱦᱟᱱᱛᱮ ᱨᱮ ᱵᱟᱨ ᱦᱚᱲ ᱠᱤᱱ, ᱩᱱᱠᱤᱱ ᱠᱤᱱ ᱦᱤᱡᱩᱜ ᱠᱟᱱ ᱛᱟᱞᱮᱭᱟ᱾ ᱟᱨ ᱱᱚᱜᱼᱚᱭ ᱠᱤᱱ ᱟᱹᱪᱩᱨᱮᱱᱟ ᱱᱚᱛᱮ᱾ ᱟᱫᱚ ᱩᱢᱩᱞ ᱦᱚᱛᱮᱡ ᱛᱮᱠᱤᱱ ᱛᱤᱸᱜᱩᱭᱮᱱᱟ᱾ ᱟᱫᱚ ᱞᱤᱧ ᱪᱚ ᱪᱟᱞᱟᱜ ᱢᱮᱱᱛᱮ ᱱᱚᱜᱼᱚᱭ, ᱟᱫᱚ ᱠᱟᱹᱴᱤᱡ ᱵᱷᱤᱰᱤᱭᱳ ᱞᱤᱧ ᱵᱮᱱᱟᱣ ᱮᱫᱟ, ᱠᱟᱹᱴᱤᱡ ᱦᱟᱞᱠᱟ ᱧᱚᱜ᱾ ᱞᱟᱹᱭ ᱫᱟᱹᱧ ᱱᱚᱣᱟ ᱵᱤᱫᱟᱹᱭ ᱞᱮ ᱦᱟᱛᱟᱣ ᱮᱫᱟ ᱩᱞ ᱵᱩᱴᱟᱹ, ᱱᱚᱜᱼᱚ ᱱᱚᱸᱰᱮ ᱩᱞ ᱵᱩᱴᱟᱹ᱾ ᱡᱚᱡᱚ ᱵᱩᱴᱟᱹ ᱠᱟᱱᱟ ᱭᱟ ᱱᱚᱣᱟ ᱫᱚ᱾ ᱟᱪᱪᱷᱟ, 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 ᱟᱪᱪᱷᱟ᱾ ᱢᱚᱴᱟ ᱠᱚᱲᱟ ᱟᱭᱢᱟ ᱫᱤᱱ ᱞᱮ ᱵᱩᱲᱦᱤ ᱠᱚ ᱮᱨᱯᱚᱨ ᱫᱚ ᱵᱟᱝ ᱤᱫᱤᱭᱟ᱾ ᱪᱮᱫ ᱠᱚ ᱞᱟᱹᱭ ᱫᱟᱭᱟ? ᱦᱮᱸ, ᱪᱮᱫ ᱞᱤᱧ ᱦᱟᱯᱮ ᱦᱟᱹᱱᱤ ᱠᱩᱞᱯᱷᱤ ᱦᱟᱛᱟᱣ ᱫᱟᱭ᱾ ᱟᱹᱜᱩᱭ ᱛᱟᱵᱚᱱ ᱢᱮ᱾ ᱟᱹᱜᱩᱭ ᱢᱮ ᱫᱮ, ᱯᱩᱱᱭᱟ ᱠᱩᱞᱯᱷᱤ ᱟᱹᱜᱩᱭ ᱢᱮ ᱫᱮ᱾ ᱟᱫᱚ ᱴᱷᱤᱠ ᱜᱮᱭᱟ, ᱴᱤᱭᱩᱵᱽᱞᱮᱥ ᱛᱚ? ᱛᱟᱦᱚᱞᱮ ᱴᱷᱤᱠ ᱜᱮᱭᱟ, 30-35 ᱢᱟᱱᱮ ᱟᱹᱰᱤ ᱩᱛᱟᱹᱨ᱾ ᱟᱨ ᱱᱚᱜᱼᱚᱭ ᱦᱟᱣᱟ ᱨᱮ ᱯᱟᱢᱯ ᱠᱚᱢ ᱜᱮᱭᱟ ᱚᱱᱟ ᱜᱟᱹᱰᱤ ᱨᱮ᱾ ᱟᱨ ᱱᱚᱣᱟ ᱨᱮ ᱤᱧᱟᱹᱜ ᱨᱮᱫᱚ ᱴᱷᱤᱠ ᱜᱮᱭᱟ᱾ ᱱᱩᱭ ᱪᱚᱥᱢᱟ ᱦᱚᱨᱚᱜ ᱠᱟᱛᱮ ᱵᱟᱭ ᱧᱟᱢᱮᱫ ᱛᱟᱞᱮᱭᱟ ᱴᱷᱤᱠ ᱴᱷᱟᱠ, ᱟᱹᱰᱤ ᱡᱳᱨ ᱩᱭᱩᱝ ᱫᱟᱭ᱾ ᱰᱤᱥᱯᱞᱮ ᱨᱮᱱᱟᱜ ᱟᱞᱚ ᱠᱚᱢ ᱜᱮᱭᱟ᱾ ᱦᱮᱸ, ᱟᱨ ᱱᱚᱛᱮ ᱢᱤᱫ ᱦᱚᱲ ᱫᱚ ᱪᱟᱞᱟᱣᱱᱟ ᱥᱤᱫᱩᱭ ᱪᱟᱞᱟᱣ ᱠᱟᱱᱟ ᱠᱚᱞᱯᱤ ᱦᱟᱛᱟᱣ, ᱠᱚᱞᱯᱤ ᱟᱹᱜᱩᱭᱮᱫᱟ ᱟᱞᱮ ᱞᱟᱹᱜᱤᱫ᱾ ᱟᱨ ᱱᱚᱜᱼᱚᱭ ᱢᱳᱲ ᱯᱮ ᱧᱮᱞ ᱮᱫᱟ ᱱᱚᱰᱮ᱾ ᱦᱮᱸ, ᱱᱚᱰᱮ ᱩᱞ ᱫᱟᱨᱮ ᱱᱚᱜᱼᱚᱭ ᱟᱹᱜᱩ ᱠᱮᱫ ᱛᱟᱞᱮᱭᱟᱭ ᱥᱤᱫᱩ ᱠᱩᱞᱯᱷᱤ᱾ ᱱᱮᱥ ᱫᱚ ᱠᱷᱟᱣᱟᱣ ᱦᱚᱲ ᱵᱟᱹᱱᱩᱜ ᱠᱚᱣᱟ, ᱟᱨ ᱚᱱᱟᱛᱮ ᱱᱮᱥ ᱫᱚ ᱥᱤᱫᱩ ᱜᱮ ᱠᱷᱟᱣᱟᱣᱮᱫ ᱞᱮᱭᱟ᱾ ᱫᱤᱱ ᱠᱟᱞᱚᱢ ᱫᱚ ᱠᱷᱟᱣᱟᱣ ᱦᱚᱲ ᱠᱚ ᱛᱟᱦᱮᱸ ᱞᱮᱱᱟ, ᱚᱱᱟᱛᱮ ᱠᱷᱟᱣᱟᱣ ᱞᱮᱫ ᱞᱮᱭᱟ ᱠᱚ᱾ ᱵᱟᱭᱟ? ᱦᱮᱸ? ᱫᱤᱱ ᱠᱟᱞᱚᱢ ᱠᱷᱟᱣᱟᱣ ᱦᱚᱲ ᱠᱚ ᱛᱟᱦᱮᱸ ᱞᱮᱱᱟ᱾ ᱱᱮᱥ ᱫᱚ ᱥᱤᱫᱩ ᱠᱷᱟᱣᱟᱣ ᱞᱮᱭᱟ, ᱫᱤᱱ ᱠᱟᱞᱚᱢ ᱥᱤᱫᱩ ᱵᱟᱭ ᱦᱮᱡ ᱠᱟᱱᱟ᱾ ᱡᱟ ᱨᱮᱭᱟᱲ, ᱵᱟᱵᱟ ᱨᱮ, ᱵᱟᱵᱟ ᱨᱮ, ᱟᱹᱰᱤ ᱨᱟᱹᱜᱤ ᱨᱮᱭᱟᱲ᱾ ᱟᱨ ᱱᱮᱥ ᱫᱚ ᱡᱟ ᱠᱚ ᱵᱷᱟᱭᱨᱟᱞ ᱠᱤᱫᱤᱧᱟ ᱚᱱᱟ ᱢᱟᱫᱩᱨ ᱨᱮ᱾ ᱦᱮᱸ, ᱛᱚ ᱚᱠᱟᱨᱮᱱ ᱠᱚ ᱞᱟᱹᱭ ᱠᱮᱫᱟ, ᱚᱠᱟᱨᱮᱱ ᱠᱚ ᱫᱩᱲᱩᱵ ᱞᱮᱱᱟ? ᱟᱨ ᱢᱤᱫᱴᱟᱝ ᱜᱚᱜᱚ ᱦᱚᱲᱮ ᱞᱟᱹᱭᱟᱹᱧ ᱠᱟᱱᱟ, ᱚᱱᱟ ᱫᱚ ᱦᱩᱭᱩᱜ ᱠᱟᱱᱟ ᱥᱟᱹᱨᱤᱰᱤ ᱨᱮᱱ ᱜᱚᱜᱚ ᱦᱚᱲ ᱠᱚ ᱫᱩᱲᱩᱵ ᱞᱮᱱᱟ᱾ ᱟᱫᱚ ᱦᱮᱸ ᱪᱚᱝ ᱥᱟᱹᱨᱤ ᱠᱚ ᱤᱫᱤ ᱠᱟᱜᱼᱟ ᱥᱮ ᱵᱟᱠᱚ ᱤᱫᱤ ᱠᱟᱜᱼᱟ, ᱦᱮᱸ ᱥᱮ? ᱤᱧ ᱠᱚ ᱧᱮᱞ ᱠᱟᱹᱧ ᱯᱮ᱾ ᱦᱮᱸ, ᱵᱟᱹᱧ ᱞᱟᱹᱭᱫᱟ ᱡᱮ ᱟᱯᱮ ᱜᱮᱯᱮ ᱤᱫᱤ ᱠᱟᱫᱟ, ᱚᱱᱠᱟ ᱫᱚ ᱵᱟᱝ᱾ ᱦᱮᱸ, ᱟᱫᱚ ᱡᱟᱦᱟᱸᱭ ᱜᱮᱯᱮ ᱤᱫᱤ ᱠᱟᱫ, ᱦᱤᱞᱤ ᱦᱳᱠ, ᱦᱟᱛᱚᱢ ᱛᱟᱠᱚ ᱦᱳᱠ, ᱢᱟᱹᱭ ᱛᱟᱠᱚ ᱦᱳᱠ, ᱦᱮᱸ ᱥᱮ? ᱦᱮᱸ, ᱟᱹᱰᱤ ᱡᱳᱨ ᱱᱚᱣᱟ ᱫᱚ ᱫᱩᱠ ᱤᱧ ᱵᱩᱡᱽ ᱠᱮᱫᱟ᱾ ᱞᱟᱹᱭᱫᱟᱹᱧ, ᱧᱮᱞ ᱠᱮᱫᱟ ᱠᱚ ᱫᱩᱲᱩᱵ ᱠᱟᱛᱮ, ᱟᱨ ᱤᱧᱟᱹᱜ ᱚᱱᱟ ᱢᱟᱫᱩᱨ ᱠᱚ ᱜᱩᱴᱭᱟᱹᱣ ᱤᱫᱤ ᱫᱟᱨᱟ ᱠᱮᱫᱟ᱾ ᱱᱟᱣᱟ ᱢᱟᱫᱩᱨ ᱠᱟᱱ ᱛᱟᱞᱮᱭᱟ, ᱱᱟᱣᱟ ᱢᱟᱫᱩᱨ᱾ ᱱᱟᱣᱟ ᱫᱚ ᱵᱟᱝ ᱛᱟᱦᱮᱸ ᱞᱮᱱᱟ ᱫᱚᱢᱮ ᱱᱟᱣᱟ ᱫᱚ, ᱛᱚᱵᱮ ᱱᱟᱣᱟ ᱧᱚᱜ ᱜᱮᱭᱟ᱾ ᱠᱟᱹᱴᱤᱡ ᱫᱚ ᱥᱤᱞᱟᱹᱭ ᱫᱚ ᱠᱷᱚᱥᱟᱜ ᱠᱟᱱ ᱛᱟᱦᱮᱱᱟ ᱢᱤᱫ ᱫᱷᱟᱨᱮ, ᱠᱤᱱᱛᱩ ᱟᱨᱟᱢ ᱢᱮᱱᱟᱜᱼᱟ ᱢᱟᱫᱩᱨ ᱨᱮ ᱫᱩᱲᱩᱵ ᱠᱟᱛᱮ᱾ ᱵᱟᱝ? ᱟᱨ ᱢᱮᱱ ᱨᱳᱰ ᱫᱷᱟᱨᱮ ᱴᱷᱮᱱ ᱛᱤᱸᱜᱩ ᱠᱟᱱᱟᱞᱮ᱾ ᱟᱪᱪᱷᱟ, ᱡᱟᱦᱟᱸ ᱫᱚ ᱡᱟᱦᱟᱸ ᱠᱟᱱ ᱜᱮᱭᱟ, ᱦᱮᱸ᱾ ᱵᱟᱹᱲᱤᱡ ᱫᱚ ᱟᱞᱚᱯᱮ ᱢᱚᱱᱮᱭᱟ, ᱡᱩᱫᱤ ᱡᱟᱦᱟᱸᱭ ᱠᱚᱯᱮ ᱤᱫᱤ ᱠᱟᱜ ᱜᱮᱭᱟ ᱥᱮ ᱵᱟᱯᱮ ᱤᱫᱤ ᱠᱟᱜ ᱨᱮᱦᱚᱸ, ᱚᱥᱩᱵᱤᱫᱷᱟ ᱵᱟᱹᱱᱩᱜᱼᱟ᱾ ᱟᱨ ᱤᱧ ᱯᱟᱦᱴᱟ ᱥᱮᱫ ᱠᱷᱚᱱᱟᱜ ᱦᱚᱸ ᱠᱳᱱᱳ ᱚᱵᱷᱤᱡᱳᱜᱽ ᱵᱟᱹᱱᱩᱜᱼᱟ, ᱦᱮᱸ ᱥᱮ᱾ ᱡᱩᱫᱤ ᱡᱟᱦᱟᱱᱟᱜ ᱵᱷᱩᱞ ᱦᱩᱭ ᱠᱟᱱ ᱠᱷᱟᱱ ᱫᱚ ᱤᱠᱟᱹ ᱠᱟᱹᱧ ᱯᱮ, ᱡᱩᱫᱤ ᱡᱟᱦᱟᱱᱟᱜ ᱤᱧ ᱞᱟᱹᱭ ᱵᱟᱹᱲᱤᱡ ᱠᱟᱜ ᱠᱷᱟᱱ᱾ ᱟᱫᱚ ᱜᱚᱞᱯᱚ ᱦᱩᱭᱩᱜ ᱠᱟᱱᱟ, ᱥᱟᱱᱟᱢ ᱠᱚᱜᱮ ᱱᱚᱝᱠᱟ ᱜᱮ ᱫᱟᱨᱟᱭ ᱠᱟᱱ ᱥᱮᱨᱢᱟ ᱦᱚᱸ ᱯᱚᱨᱚᱵᱽ ᱧᱮᱞ ᱦᱤᱡᱩᱜ ᱛᱟᱵᱚᱱ ᱯᱮ, ᱠᱩᱪᱤᱭᱟᱹ ᱯᱟᱛᱟ ᱧᱮᱞ ᱦᱤᱡᱩᱜ ᱛᱟᱵᱚᱱ ᱯᱮ᱾ ᱟᱞᱮ ᱦᱚᱸᱞᱮ ᱦᱤᱡᱩᱜᱼᱟ᱾ ᱛᱤᱱᱟᱹᱜ ᱜᱟᱱ ᱯᱮ ᱦᱮᱡ ᱞᱮᱱᱟ? ᱟᱨ ᱛᱤᱱᱟᱹᱜ ᱜᱟᱱ ᱯᱮ ᱦᱮᱡ ᱞᱮᱱᱟ? ᱨᱚᱲ ᱨᱮᱱᱟᱜ ᱴᱟᱭᱤᱢ ᱠᱚ ᱵᱟᱞᱮ ᱧᱟᱢ ᱠᱟᱫᱟ, ᱡᱟᱦᱟᱸᱭ ᱠᱚᱜᱮ ᱦᱚᱭᱛᱳ ᱨᱚᱲ ᱨᱮᱱᱟᱜ ᱤᱪᱪᱷᱟᱹ ᱠᱚ ᱛᱟᱦᱮᱸ ᱞᱮᱱ ᱛᱟᱯᱮᱭᱟ᱾ ᱟᱨᱦᱚᱸ ᱚᱱᱠᱟ ᱜᱮ᱾ ᱴᱟᱣᱟᱨ ᱵᱟᱹᱱᱩᱜ ᱛᱮ ᱞᱟᱭᱤᱵᱷ ᱵᱟᱞᱮ ᱟᱥᱚᱞᱮ ᱱᱚᱰᱮ ᱴᱟᱣᱟᱨ ᱵᱟᱹᱱᱩᱜᱼᱟ᱾ ᱱᱚᱰᱮ ᱫᱚ ᱟᱞᱮ ᱴᱟᱣᱟᱨ ᱵᱟᱭ ᱧᱟᱢ ᱜᱮᱭᱟ᱾ ᱦᱟᱱᱛᱮ ᱡᱚᱛᱚ ᱠᱷᱚᱱ ᱵᱟᱸᱫᱷᱣᱟᱱ ᱵᱟᱞᱮ ᱪᱟᱞᱟᱜ ᱠᱟᱱᱟ, ᱵᱟᱸᱫᱷᱣᱟᱱ ᱪᱷᱟᱲᱟ ᱴᱟᱣᱟᱨ ᱵᱟᱭ ᱧᱟᱢᱟ᱾ ᱟᱫᱚ ᱦᱩᱭ ᱠᱟᱱ ᱛᱟᱞᱮᱭᱟ ᱯᱨᱟᱭ, ᱟᱫᱚᱞᱮ ᱩᱰᱩᱠᱚᱜ ᱠᱟᱱᱟ ᱟᱥᱛᱮ ᱟᱥᱛᱮ, ᱦᱮᱸ ᱥᱮ? ᱟᱨᱚ ᱱᱚᱝᱠᱟ ᱜᱮ ᱟᱨᱚ ᱮᱴᱟᱜ ᱮᱴᱟᱜ ᱯᱨᱳᱜᱨᱟᱢ ᱠᱚᱨᱮ ᱵᱚᱱ ᱧᱟᱯᱟᱢᱚᱜᱼᱟ᱾ ᱟᱫᱚ ᱡᱟᱦᱟᱸ ᱠᱟᱱ ᱜᱮ, ᱱᱚᱣᱟ ᱠᱩᱪᱤᱭᱟᱹ ᱯᱟᱛᱟ ᱨᱮ ᱡᱟᱦᱟᱸ ᱫᱚ ᱡᱟᱦᱟᱸ ᱠᱟᱱ ᱜᱮ, ᱦᱮᱸ ᱥᱮ, ᱟᱹᱰᱤ ᱱᱟᱯᱟᱭ ᱛᱮᱜᱮ ᱛᱟᱵ ᱠᱟᱱᱟ, ᱟᱨᱚ ᱱᱚᱝᱠᱟ ᱜᱮ ᱱᱟᱯᱟᱭ ᱛᱮᱜᱮ ᱛᱟᱵᱚᱜ ᱢᱟ᱾ ᱦᱮᱸ, ᱟᱨ ᱠᱟᱞᱚᱢ ᱫᱚ ᱢᱟᱫᱩᱨ ᱫᱚ ᱟᱯᱮ ᱠᱚᱜᱮ ᱟᱹᱜᱩᱭ ᱛᱟᱵᱚᱱ ᱯᱮ᱾ ᱟᱯᱮ ᱠᱚᱣᱟᱜ ᱨᱮᱜᱮ ᱵᱚᱱ ᱫᱩᱲᱩᱵᱼᱟ᱾ ᱱᱮᱥ ᱫᱚ ᱟᱞᱮᱭᱟᱜ ᱨᱮᱵᱚᱱ ᱫᱩᱲᱩᱵ ᱱᱟ, ᱡᱟᱭᱦᱳᱠ, ᱟᱨ ᱠᱟᱞᱚᱢ ᱫᱚ ᱟᱯᱮᱭᱟᱜ ᱨᱮᱵᱚᱱ ᱫᱩᱲᱩᱵᱼᱟ᱾ ᱟᱨ ᱱᱚᱜᱼᱚ ᱱᱚᱛᱮ ᱡᱚᱛᱚ ᱠᱚ ᱨᱮᱰᱤ ᱴᱷᱤᱠ ᱠᱟᱱᱟ, ᱟᱫᱚᱞᱮ ᱛᱟᱲᱟᱢ ᱫᱟ ᱚᱱᱛᱮ ᱦᱩᱭᱩᱜ ᱠᱟᱱᱟ ᱠᱩᱪᱤᱭᱟᱹ᱾ ᱟᱨ ᱱᱚᱛᱮ ᱠᱚ ᱡᱚᱛᱚ ᱠᱚ ᱛᱟᱲᱟᱢ ᱠᱟᱜ ᱛᱟᱞᱮᱭᱟ᱾ ᱟᱨ ᱱᱚᱜᱼᱚᱭ ᱱᱚᱣᱟ ᱪᱟᱵᱟᱜ ᱠᱟᱱᱟ, ᱴᱷᱤᱠ ᱜᱮᱭᱟ, ᱛᱟᱦᱞᱮ ᱴᱟᱴᱟ ᱵᱟᱭ ᱵᱟᱭ ᱢᱮ ᱢᱤᱫ ᱫᱷᱟᱣ᱾ ᱵᱷᱤᱰᱤᱭᱳ ᱠᱚ ᱧᱮᱞ ᱛᱟᱞᱮ ᱯᱮ, ᱵᱷᱤᱰᱤᱭᱳ ᱵᱷᱤᱭᱩᱡᱽ ᱵᱟᱝ ᱦᱤᱡᱩᱜ ᱠᱟᱱ ᱛᱟᱞᱮᱭᱟ᱾ ᱴᱷᱤᱠ ᱜᱮᱭᱟ, ᱵᱟᱭ ᱵᱟᱭ᱾